ᱫᱚᱠᱚ ᱠᱤᱥᱟᱹᱬ ᱠᱟᱹᱢᱤ ᱚᱲᱟᱜ ᱠᱷᱚᱱ ᱜᱮᱢ ᱪᱟᱞᱟᱜ ᱠᱟᱱᱟ᱾ ᱟᱪᱪᱷᱟ᱾ ᱵᱟᱹᱵᱩ ᱟᱯᱟᱛ ᱰᱤᱸᱜᱤᱨᱟᱹ, ᱢᱮᱛᱟᱭ ᱠᱟᱱᱟ, ᱟᱢ ᱫᱚ ᱱᱚᱛᱮ ᱠᱷᱚᱱ ᱜᱮᱢ ᱪᱟᱞᱟᱣ ᱦᱤᱡᱩᱜ ᱠᱟᱱᱟ᱾ ᱯᱮᱭᱟ ᱜᱤᱫᱽᱨᱟᱹ ᱟᱯᱟᱛ ᱨᱮᱦᱚᱸ ᱮᱱᱦᱚᱸ ᱵᱟᱢ ᱥᱩᱫᱷᱨᱟᱹᱜ᱾ ᱵᱟᱭ ᱥᱩᱫᱷᱨᱟᱹᱜ ᱠᱟᱱᱟ᱾ ᱪᱮᱱᱱᱟᱭ ᱠᱟᱹᱢᱤᱧ ᱪᱟᱞᱟᱜ ᱨᱮᱫᱚ ᱵᱚᱪᱷᱚᱨ ᱨᱮᱞᱟᱝ ᱧᱟᱯᱟᱢ᱾ ᱠᱤᱥᱟᱹᱬ ᱠᱟᱹᱢᱤᱧ ᱪᱟᱞᱟᱜ ᱠᱷᱟᱱ ᱫᱚ ᱥᱩᱯᱩᱨ ᱥᱩᱯᱩᱨ ᱞᱟᱝ ᱛᱟᱦᱮᱱ᱾ ᱮ ᱡᱩᱨᱤ ᱢᱚᱸᱰᱟᱭᱮᱱᱟ, ᱚᱸᱰᱮ ᱫᱚ ᱵᱚᱞᱚᱭᱮᱱᱟᱭᱟ᱾ ᱧᱟᱢ ᱠᱟᱫᱟᱭ ᱦᱟᱸᱜ, ᱪᱮᱫ ᱪᱚ᱾ ᱪᱮᱫ ᱵᱮᱲᱚ ᱠᱟᱱᱟᱭᱟ? ᱪᱮᱫ ᱞᱟᱲᱟᱜ ᱠᱟᱱᱟᱭᱟ? ᱪᱮᱫ ᱞᱟᱲᱟᱜ ᱠᱟᱱᱟᱭᱟ? ᱢᱮᱨᱚᱢ ᱟᱹᱨᱩᱵ ᱠᱟᱜ ᱠᱚᱣᱟ? ᱢᱮᱨᱚᱢ ᱵᱷᱤᱛᱨᱤ ᱚᱲᱟᱜ ᱨᱮ? ᱧᱟᱢ ᱠᱟᱫᱮᱭᱟ ᱱᱩᱭ᱾ ᱮᱲᱮ ᱥᱟᱞᱟ ᱠᱟᱱᱟ᱾ ᱧᱟᱢ᱾ ᱟᱨ ᱵᱮᱲᱟ ᱜᱮ ᱚᱱᱠᱟ ᱮᱢᱟ ᱠᱟᱫᱮᱭᱟ᱾ ᱞᱟᱭᱤᱠ ᱛᱟᱵᱚᱱ ᱯᱮ᱾ ᱳ, ᱵᱟᱨᱭᱟ ᱪᱷᱩᱴᱠᱤ ᱢᱩᱴᱠᱤ ᱫᱚᱦᱚ ᱠᱟᱜ ᱠᱟᱱᱟ ᱟᱨ ᱮᱠᱥᱚ᱾ ᱮᱢᱟ ᱠᱟᱫᱮᱭᱟ, ᱥᱟᱵ ᱫᱚᱦᱚ ᱠᱟᱫᱮᱭᱟ᱾ ᱯᱩᱨᱟᱹ ᱟᱹᱰᱤ ᱵᱩᱜᱤᱭᱟ᱾ ᱚᱠᱚᱭᱨᱮᱱ ᱜᱤᱫᱽᱨᱟᱹ ᱭᱟ? ᱟᱹᱰᱤ ᱢᱚᱡᱽ ᱜᱤᱫᱽᱨᱟᱹ᱾ ᱥᱟᱵ ᱟᱡ ᱵᱚᱠᱟ ᱠᱮᱫᱮᱭᱟ᱾ ᱛᱟᱦᱮᱱ ᱛᱩᱞᱩᱡ ᱮᱨᱟ ᱩᱨᱩ ᱨᱚᱯᱚᱲ ᱞᱟᱹᱜᱤᱫᱚᱜᱼᱟ ᱠᱚ ᱩᱨᱩ ᱥᱩᱨᱩ᱾ ᱛᱟᱦᱮᱱ ᱛᱩᱞᱩᱡ ᱮᱨᱟ ᱩᱨᱩ ᱨᱚᱯᱚᱲ ᱞᱟᱹᱜᱤᱫᱚᱜᱼᱟ ᱠᱚ ᱩᱨᱩ ᱥᱩᱨᱩ᱾ ᱞᱟᱡᱟᱣ ᱥᱚᱨᱚᱢ ᱛᱟᱦᱮᱱᱟ ᱛᱚᱵᱮ ᱛᱚ ᱦᱮᱨᱮᱞ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱦᱟᱥᱩᱭᱤᱧ ᱠᱟᱱᱟ᱾ ᱦᱟᱭ ᱨᱮ, ᱦᱟᱭ ᱨᱮ᱾ ᱫᱚᱱᱮ ᱞᱟᱜᱟᱣ ᱫᱟ ᱡᱟᱶᱟᱭ ᱴᱷᱮᱱ, ᱫᱩᱞᱟᱹᱲᱤᱭᱟᱹ ᱴᱷᱮᱱ᱾ ᱟᱹᱰᱤ ᱢᱚᱡᱽ ᱮᱢ ᱠᱟᱹᱢᱤ ᱠᱟᱱᱟ᱾ ᱵᱤᱴᱤ, ᱱᱚᱣᱟ ᱫᱚ ᱪᱮᱫ ᱤᱧ ᱧᱮᱞᱮᱜᱼᱟ? ᱠᱩᱰᱟᱹᱢ ᱫᱟᱱᱟᱝ ᱠᱷᱤᱴᱤ ᱠᱷᱤᱴᱤ᱾ ᱛᱮᱦᱮᱧ ᱠᱷᱚᱱᱤᱧ ᱧᱮᱞ ᱠᱮᱫ ᱢᱮᱭᱟ᱾ ᱵᱮᱥ ᱫᱚ ᱵᱟᱭ ᱦᱩᱭᱩᱜᱼᱟ᱾ ᱛᱟᱦᱞᱮ ᱩᱱᱠᱩ ᱠᱚ ᱤᱭᱟᱹᱭᱟ᱾ ᱚᱠᱚᱭ ᱠᱮᱫᱟᱭ ᱨᱮ? ᱵᱟᱭ ᱢᱟᱱᱛᱟᱜ ᱠᱟᱱ ᱛᱟᱭᱟ᱾ ᱤᱫᱤᱭᱟ ᱢᱮᱭᱟ ᱜᱚᱝᱠᱮ, ᱪᱤᱱᱛᱟᱹ ᱨᱮ ᱢᱮᱱᱟᱭᱟ᱾ ᱟᱢ ᱱᱟᱥᱮ ᱦᱚᱸ ᱟᱞᱚᱢ ᱨᱟᱜᱽ᱾ ᱟᱪᱪᱷᱟ᱾ ᱱᱤᱛ ᱜᱤᱧ ᱪᱟᱞᱟᱜ ᱠᱟᱱᱟ ᱟᱨ ᱱᱤᱛ ᱜᱮ ᱟᱹᱜᱩ ᱢᱮᱭᱟ᱾ ᱟᱢᱟᱜ ᱚᱱᱟ ᱢᱮᱫ ᱫᱟᱜ ᱠᱷᱚᱱᱟᱜ ᱢᱮᱫ ᱫᱟᱜ ᱤᱧ ᱫᱚ ᱚᱦᱚᱧ ᱧᱮᱞ ᱥᱟᱦᱟᱣ ᱠᱮᱭᱟ᱾ ᱵᱟᱭ ᱧᱮᱞ ᱥᱟᱦᱟᱣ ᱫᱟ ᱨᱮ, ᱟᱹᱰᱤ ᱪᱤᱱᱛᱟᱹ ᱨᱮ ᱠᱟᱛᱷᱟ᱾ ᱫᱩᱞᱟᱹᱲ ᱠᱟᱫᱟ ᱠᱤᱱ, ᱵᱟᱲᱜᱮ ᱥᱮᱫ ᱨᱮ ᱠᱩᱰᱟᱹᱢ ᱠᱩᱰᱟᱹᱢ ᱨᱮ ᱪᱟᱞᱟᱜ ᱠᱟᱱᱟ᱾ ᱵᱟᱭ ᱛᱟᱱᱟᱜ᱾ ᱟᱢ ᱫᱚ ᱪᱮᱫ ᱮᱢ ᱵᱩᱡᱷᱟᱹᱣ ᱠᱮᱫᱟ? ᱨᱩᱸᱰᱟᱹ ᱞᱮᱠᱟᱢ ᱵᱚᱞᱚᱜᱼᱟ ᱟᱨ ᱤᱧ ᱨᱮᱱ ᱦᱚᱯᱚᱱ ᱮᱨᱟ ᱥᱤᱢ ᱞᱮᱠᱟᱢ ᱟᱹᱛᱠᱤᱨᱮᱭᱟ᱾ ᱧᱟᱢ ᱠᱟᱫᱮᱭᱟ᱾ ᱵᱟᱱᱟ ᱦᱚᱲ ᱪᱟᱠᱨᱟ ᱡᱚᱢ᱾ ᱟᱢ ᱫᱚ ᱪᱮᱫ ᱮᱢ ᱠᱚᱭᱚᱜ ᱠᱟᱫᱟ? ᱨᱩᱸᱰᱟᱹ ᱯᱟᱸᱡᱟᱭᱮᱭᱟ? ᱨᱩᱸᱰᱟᱹ ᱯᱟᱸᱡᱟᱭᱮᱭᱟ᱾ ᱵᱟᱱᱟᱨ ᱞᱟᱝ ᱪᱟᱠᱷᱱᱟ ᱵᱤᱱᱟ᱾ ᱫᱩ ᱨᱮ ᱪᱟᱠᱷᱱᱟ ᱵᱤᱱᱟ᱾